ᱦᱟᱭ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱡᱚᱦᱟᱨ᱾ ᱛᱚ ᱤᱧ ᱜᱮ ᱥᱩᱱᱤᱞ, ᱧᱮᱞ ᱛᱮ ᱯᱟᱵᱚᱱ ᱟᱯᱱᱟᱨ ᱪᱮᱱᱮᱞ ᱥᱟᱱᱛᱟᱞᱤ ᱴᱤᱯᱥ᱾ ᱛᱚ ᱜᱟᱛᱮ ᱠᱚ, ᱤᱧ ᱵᱮᱥ ᱠᱚᱭᱮᱠ ᱫᱤᱱ ᱢᱟᱲᱟᱝ ᱨᱮ ᱢᱤᱫᱴᱤᱡ ᱵᱷᱤᱰᱤᱭᱳᱧ ᱟᱯᱞᱳᱰ ᱞᱮᱜᱼᱟ᱾ ᱱᱚᱰᱮᱧ ᱞᱟᱹᱭ ᱞᱮᱜᱼᱟ ᱡᱮ ᱤᱭᱩᱴᱩᱵᱽ ᱟᱜ ᱢᱤᱫᱴᱤᱡ ᱟᱯᱰᱮᱴ ᱦᱮᱡ ᱟᱠᱟᱱᱟ᱾ ᱤᱭᱩᱴᱩᱵᱽ ᱟᱜ ᱡᱟᱦᱟᱸ ᱟᱯᱰᱮᱴ ᱛᱟᱦᱮᱸ ᱠᱟᱱᱟ, ᱚᱱᱟ ᱫᱚ ᱛᱟᱦᱮᱸ ᱠᱟᱱᱟ ᱟᱢ USA ᱨᱮᱢ ᱛᱟᱦᱮᱱ ᱟᱨ ᱵᱟᱝ ᱛᱟᱦᱮᱱ, ᱟᱢ ᱫᱚ ᱡᱟᱦᱟᱸ ᱴᱮᱠᱥ ᱤᱱᱯᱷᱚᱨᱢᱮᱥᱚᱱ ᱥᱤᱞᱮᱠᱴ ᱦᱩᱭᱩᱜ ᱛᱟᱢᱟ, ᱢᱟᱱᱮ ᱮᱰᱥᱮᱱᱥ ᱮᱠᱟᱣᱩᱱᱴ ᱨᱮ ᱡᱟᱦᱟᱸ ᱴᱮᱠᱥ ᱤᱱᱯᱷᱚᱨᱢᱮᱥᱚᱱ ᱥᱤᱞᱮᱠᱴ ᱦᱩᱭᱩᱜ ᱛᱟᱢᱟ, ᱟᱢ ᱱᱚᱣᱟ ᱫᱚ ᱥᱤᱞᱮᱠᱴ ᱦᱩᱭᱩᱜ ᱛᱟᱢᱟ ᱚᱞ ᱤᱭᱩᱴᱩᱵᱟᱨ ᱞᱟᱹᱜᱤᱫ᱾ ᱡᱟᱦᱟᱸᱭ ᱡᱟᱦᱟᱸᱭᱟᱜ ᱪᱮᱱᱮᱞ ᱚᱞᱨᱮᱰᱤ ᱢᱚᱱᱤᱴᱟᱭᱡᱮᱥᱚᱱ ᱜᱮᱭᱟ, ᱩᱱᱠᱩ ᱫᱚ ᱚᱞᱨᱮᱰᱤ ᱱᱚᱣᱟ ᱠᱚᱨᱟᱣ ᱦᱩᱭᱩᱜ ᱛᱟᱠᱚᱣᱟ᱾ ᱛᱚ ᱚᱱᱟ ᱪᱮᱫ ᱞᱮᱠᱟ ᱠᱟᱛᱮ ᱠᱚᱨᱟᱣ ᱯᱮ ᱛᱟᱦᱮᱱᱟ, ᱱᱤᱭᱟᱹ ᱵᱷᱤᱰᱤᱭᱳ ᱨᱮ ᱯᱩᱨᱟᱹ ᱥᱴᱮᱯ ᱴᱩ ᱥᱴᱮᱯ ᱤᱧ ᱫᱮᱠᱷᱟᱣ ᱠᱟᱜ ᱯᱮᱭᱟ᱾ ᱡᱩᱫᱤ ᱥᱤᱠᱥ ᱥᱴᱮᱯ ᱛᱮ ᱠᱚᱨᱟᱣ ᱦᱩᱭᱩᱜ ᱛᱟᱢᱟ, ᱪᱮᱫ ᱞᱮᱠᱟ ᱥᱤᱠᱥ ᱥᱴᱮᱯ ᱛᱮ ᱠᱚᱨᱟᱣ ᱦᱩᱭᱩᱜᱼᱟ, ᱚᱱᱟᱜᱮ ᱟᱵᱚ ᱱᱤᱭᱟᱹ ᱵᱷᱤᱰᱤᱭᱳ ᱨᱮ ᱥᱮᱬᱟᱭᱟᱵᱚ ᱯᱩᱨᱟᱹ ᱥᱴᱮᱯ ᱴᱩ ᱥᱴᱮᱯ᱾ ᱟᱯᱮ ᱟᱯᱮᱭᱟᱜ ᱮᱰᱥᱮᱱᱥ ᱮᱠᱟᱣᱩᱱᱴ ᱨᱮ ᱦᱤᱡᱩᱜ ᱟᱯᱮ, ᱮᱰᱥᱮᱱᱥ ᱮᱠᱟᱣᱩᱱᱴ ᱨᱮ ᱦᱮᱡ ᱠᱟᱛᱮ ᱢᱮᱱᱮᱡᱽ ᱴᱮᱠᱥ ᱤᱱᱯᱷᱳ ᱨᱮ ᱠᱞᱤᱠ ᱠᱟᱛᱮ ᱱᱚᱰᱮ ᱦᱤᱡᱩᱜ ᱟᱯᱮ, ᱧᱮᱞ ᱧᱟᱢᱮᱫ ᱫᱚᱯᱮ ᱮᱰ ᱴᱮᱠᱥ ᱤᱱᱯᱷᱳ, ᱮᱰ ᱴᱮᱠᱥ ᱤᱱᱯᱷᱳ ᱨᱮ ᱠᱞᱤᱠ ᱞᱮᱠᱷᱟᱱ ᱜᱮ ᱚᱱᱮ ᱚᱱᱠᱟ ᱞᱟᱲᱟᱜᱼᱟ᱾ ᱛᱟᱨᱯᱚᱨ ᱟᱯᱮ ᱚᱠᱟ ᱮᱠᱟᱣᱩᱱᱴ ᱛᱮ ᱮᱰᱥᱮᱱᱥ ᱮᱠᱟᱣᱩᱱᱴ ᱞᱟᱲᱟᱜ ᱦᱮᱱᱟᱜ, ᱱᱚᱣᱟ ᱞᱟᱲᱟᱜᱼᱟ, ᱴᱷᱤᱠ ᱜᱮᱭᱟ᱾ ᱱᱚᱰᱮ ᱟᱯᱮ ᱯᱟᱥᱣᱟᱨᱰ ᱮᱢ ᱠᱟᱛᱮ ᱵᱚᱞᱚᱱᱟᱯᱮ, ᱵᱚᱞᱚ ᱞᱮᱠᱷᱟᱱ ᱜᱮ ᱚᱱᱮ ᱚᱱᱠᱟ ᱞᱟᱲᱟᱜᱼᱟ᱾ ᱧᱮᱞ ᱧᱟᱢᱮᱫ ᱯᱮ ᱱᱤᱛᱚᱜ, ᱧᱮᱞ ᱧᱟᱢᱮᱫ ᱫᱚᱯᱮ ᱱᱚᱰᱮ ᱟᱯᱮ ᱥᱤᱞᱮᱠᱴ ᱟᱯᱮ ᱤᱱᱰᱤᱵᱷᱤᱡᱩᱣᱟᱞᱥ᱾ ᱛᱚ ᱡᱟᱦᱟᱸᱭᱟᱜ ᱮᱠᱟᱣᱩᱱᱴ ᱤᱱᱰᱤᱵᱷᱤᱡᱩᱣᱟᱞ, ᱟᱯᱮ ᱤᱱᱰᱤᱵᱷᱤᱡᱩᱣᱟᱞ ᱥᱤᱞᱮᱠᱴ ᱟᱯᱮ, ᱟᱨ ᱡᱟᱦᱟᱸᱭᱟᱜ ᱮᱠᱟᱣᱩᱱᱴ ᱱᱚᱱ ᱤᱱᱰᱤᱵᱷᱤᱡᱩᱣᱟᱞ, ᱟᱯᱮ ᱵᱤᱡᱽᱱᱮᱥ ᱟᱜ ᱠᱟᱱ ᱛᱚ ᱟᱯᱮ ᱱᱚᱱ ᱤᱱᱰᱤᱵᱷᱤᱡᱩᱣᱟᱞ ᱥᱤᱞᱮᱠᱴ ᱫᱟᱲᱮᱭᱟᱜᱼᱟ ᱯᱮ᱾ ᱛᱚ ᱮᱵᱟᱨ ᱞᱟᱛᱟᱨ ᱨᱮ ᱦᱩᱭᱩᱜ ᱠᱟᱱᱟ, ᱟᱢ ᱫᱚ ᱤᱭᱩᱱᱟᱭᱴᱮᱰ ᱥᱴᱮᱴ ᱨᱤᱱᱤᱡ ᱠᱟᱱᱟᱢ ᱥᱮ ᱵᱟᱝ ᱠᱟᱱᱟᱢ? ᱛᱚ ᱤᱧ ᱫᱚ ᱵᱟᱝ ᱠᱟᱹᱱᱟᱹᱧ, ᱛᱚ ᱚᱱᱟ ᱠᱷᱟᱹᱛᱤᱨ ᱛᱮ ᱱᱳᱧ ᱥᱤᱞᱮᱠᱴ ᱮᱜᱼᱟ᱾ ᱛᱚ ᱟᱯᱮ ᱦᱚᱸ ᱱᱚᱝᱠᱟ ᱥᱤᱞᱮᱠᱴ ᱟᱯᱮ᱾ ᱮᱵᱟᱨ ᱞᱟᱛᱟᱨ ᱨᱮᱱᱟᱜ ᱯᱷᱚᱨᱢ ᱢᱮᱱᱟᱜᱼᱟ, ᱧᱮᱞ ᱢᱮ ᱚᱠᱚᱭ ᱢᱟᱱᱮ W-8BEN ᱦᱮᱱᱟᱜ ᱫᱚ ᱥᱮ, ᱚᱱᱟ ᱵᱟᱨᱭᱟ ᱯᱷᱚᱨᱢ, ᱟᱢ ᱫᱚ ᱵᱤᱡᱽᱱᱮᱥ ᱠᱟᱱ ᱛᱟᱢᱟ ᱥᱮ ᱵᱟᱝ ᱠᱟᱱᱟ, ᱟᱢ ᱫᱚ ᱤᱱᱰᱤᱵᱷᱤᱡᱩᱣᱟᱞ ᱠᱟᱱᱟᱢ, ᱛᱟᱦᱚᱞᱮ ᱟᱢ ᱫᱚ ᱚᱠᱟᱴᱟᱜ ᱮᱢ ᱥᱤᱞᱮᱠᱴ ᱞᱮᱢ ᱥᱮ ᱪᱮᱛᱟᱱ ᱨᱮᱱᱟᱜ ᱜᱮᱢ ᱥᱤᱞᱮᱠᱴᱟ᱾ ᱪᱮᱛᱟᱱ ᱨᱮᱱᱟᱜ ᱥᱤᱞᱮᱠᱴ ᱠᱟᱛᱮ ᱚᱱᱮ ᱚᱱᱠᱟ ᱱᱮᱠᱥᱴ ᱞᱮᱠᱷᱟᱱ ᱜᱮ ᱚᱱᱮ ᱚᱱᱠᱟ ᱞᱟᱲᱟᱜᱼᱟ, ᱴᱷᱤᱠ ᱜᱮᱭᱟ᱾ ᱮᱵᱟᱨᱮ ᱱᱚᱝᱠᱟ ᱡᱮ ᱞᱟᱲᱟᱭᱮᱱᱟ, ᱮᱵᱟᱨ ᱱᱚᱰᱮ ᱚᱠᱟᱴᱟᱜ ᱮᱢ ᱥᱤᱞᱮᱠᱴᱟ, ᱱᱚᱰᱮ ᱡᱟᱥᱴ ᱥᱤᱞᱮᱠᱴ ᱟᱢ ᱠᱟᱱᱴᱨᱤ ᱥᱤᱞᱮᱠᱴ ᱟᱢ, ᱴᱷᱤᱠ ᱜᱮᱭᱟ᱾ ᱟᱢ ᱫᱚ ᱚᱠᱟ ᱫᱤᱥᱚᱢ ᱨᱤᱱᱤᱡ ᱠᱟᱱᱟᱢ? ᱛᱚ ᱤᱧ ᱫᱚ ᱤᱱᱰᱤᱭᱟ ᱨᱤᱱᱤᱡ ᱠᱟᱹᱱᱟᱹᱧ, ᱤᱱᱰᱤᱭᱟ ᱥᱤᱞᱮᱠᱴ ᱟᱠᱟᱫᱟᱹᱧ᱾ ᱛᱚ ᱟᱯᱮ ᱱᱚᱝᱠᱟ ᱠᱟᱛᱮ ᱥᱤᱞᱮᱠᱴ ᱟᱯᱮ, ᱴᱷᱤᱠ ᱜᱮᱭᱟ᱾ ᱠᱟᱱᱴᱨᱤ ᱥᱤᱴᱤᱡᱮᱱᱥᱤᱯ, ᱢᱟᱱᱮ ᱟᱢ ᱫᱚ ᱚᱠᱟ ᱫᱤᱥᱚᱢ ᱨᱤᱱᱤᱡ ᱠᱟᱱᱟᱢ, ᱚᱠᱟ ᱥᱴᱮᱴ ᱨᱤᱱᱤᱡ ᱠᱟᱱᱟᱢ, ᱟᱢ ᱱᱚᱣᱟ ᱥᱤᱞᱮᱠᱴ ᱟᱯᱮ᱾ ᱥᱤᱞᱮᱠᱴ ᱠᱟᱛᱮ ᱮᱵᱟᱨᱮ ᱟᱯᱮ ᱞᱟᱛᱟᱨ ᱨᱮ ᱟᱬᱜᱚᱱᱟᱯᱮ᱾ ᱞᱟᱛᱟᱨ ᱨᱮ ᱮᱵᱟᱨᱮ ᱪᱮᱫ ᱦᱮᱱᱟᱜᱼᱟ ᱞᱟᱹᱭ ᱯᱮᱥᱮ? ᱞᱟᱛᱟᱨ ᱨᱮ ᱮᱵᱟᱨᱮ ᱯᱮᱱ ᱠᱟᱨᱰ ᱱᱚᱢᱵᱚᱨ, ᱚᱱᱮ ᱯᱷᱚᱨᱮᱱ ᱴᱤᱱ ᱦᱮᱱᱟᱜᱼᱟ ᱥᱮ, ᱱᱚᱰᱮ ᱫᱚ ᱟᱯᱮ ᱯᱮᱱ ᱠᱟᱨᱰ ᱨᱮᱱᱟᱜ ᱱᱚᱢᱵᱚᱨ ᱯᱮ ᱮᱢᱟ ᱯᱮ, ᱴᱷᱤᱠ ᱜᱮᱭᱟ᱾ ᱱᱚᱣᱟ ᱯᱮᱱ ᱠᱟᱨᱰ ᱨᱮᱱᱟᱜ ᱱᱚᱢᱵᱚᱨ ᱮᱢ ᱠᱟᱛᱮ ᱟᱯᱮ ᱱᱮᱠᱥᱴ ᱨᱮ ᱴᱤᱯᱟᱹ ᱞᱮᱠᱷᱟᱱ ᱜᱮ ᱵᱮᱥ ᱪᱟᱞᱟᱜᱼᱟ᱾ ᱛᱚ ᱱᱚᱰᱮ ᱱᱮᱠᱥᱴ ᱨᱮᱧ ᱴᱤᱯᱟᱹ ᱠᱟᱫᱟ, ᱱᱮᱠᱥᱴ ᱨᱮ ᱴᱤᱯᱟᱹ ᱠᱟᱛᱮ ᱱᱚᱰᱮ ᱯᱟᱨᱢᱟᱱᱮᱱᱴ ᱨᱮᱥᱤᱰᱮᱱᱴ ᱮᱰᱨᱮᱥ ᱦᱮᱱᱟᱜᱼᱟ ᱥᱮ, ᱱᱚᱰᱮ ᱴᱤᱠ ᱢᱟᱨᱠ ᱜᱚᱫ ᱠᱟᱜ ᱯᱮ᱾ ᱤᱧ ᱱᱚᱝᱠᱟ ᱴᱤᱠ ᱢᱟᱨᱠ ᱠᱮᱫᱟᱹᱧ᱾ ᱮᱵᱟᱨᱮ ᱟᱯᱮ ᱚᱱᱮ ᱮᱰᱨᱮᱥ ᱞᱤᱝᱠ 1 ᱦᱮᱱᱟᱜᱼᱟ ᱥᱮ, ᱮᱵᱟᱨᱮ ᱱᱚᱰᱮ ᱟᱯᱮᱭᱟᱜ ᱯᱩᱨᱟᱹ ᱮᱰᱨᱮᱥ ᱠᱚ ᱮᱢᱟ ᱯᱮ, ᱴᱷᱤᱠ ᱟᱪᱷᱮ᱾ ᱟᱯᱮ ᱚᱠᱟ ᱮᱰᱨᱮᱥ ᱮᱢᱟ ᱯᱮ ᱞᱟᱹᱭ ᱯᱮᱥᱮ? ᱟᱯᱮ ᱮᱰᱥᱮᱱᱥ ᱮᱠᱟᱣᱩᱱᱴ ᱡᱚᱠᱷᱚᱱ ᱞᱟᱲᱟ ᱞᱮᱜᱼᱟ ᱯᱮ, ᱛᱚᱠᱷᱚᱱ ᱚᱠᱟ ᱮᱰᱨᱮᱥ ᱠᱚ ᱮᱢ ᱞᱮᱜᱼᱟ ᱯᱮ, ᱚᱠᱟ ᱵᱷᱤᱞᱮᱡᱽ, ᱯᱳᱥᱴ, ᱰᱤᱥᱴᱨᱤᱠᱴ ᱟᱨ ᱯᱤᱱ ᱱᱚᱢᱵᱚᱨ ᱠᱚ ᱚᱠᱟ ᱮᱢ ᱞᱮᱜᱼᱟ ᱯᱮ, ᱥᱤᱴᱤ ᱠᱚ ᱚᱠᱟ ᱮᱢ ᱞᱮᱜᱼᱟ ᱯᱮ, ᱚᱠᱟ ᱯᱷᱳᱱ ᱱᱟᱢᱵᱟᱨ ᱠᱚ ᱮᱢ ᱞᱮᱜᱼᱟ ᱯᱮ, ᱱᱚᱣᱟ ᱠᱚ ᱮᱢ ᱠᱟᱛᱮ ᱦᱤᱡᱩᱜ ᱟᱯᱮ᱾ ᱦᱟᱸᱰᱮ ᱱᱮᱠᱥᱴ ᱨᱮ ᱴᱤᱯᱟᱹ ᱞᱮᱠᱷᱟᱱ ᱜᱮ ᱚᱱᱮ ᱚᱱᱠᱟ ᱞᱟᱲᱟᱭᱮᱱᱟ, ᱴᱷᱤᱠ ᱜᱮᱭᱟ᱾ ᱟᱯᱮ ᱦᱟᱱᱟ ᱠᱚ ᱮᱢ ᱞᱮᱠᱷᱟᱱ ᱜᱮ ᱟᱫᱚ ᱱᱚᱰᱮ ᱱᱚᱝᱠᱟ ᱦᱤᱡᱩᱜᱼᱟ ᱥᱮ, ᱴᱮᱠᱥ ᱴᱨᱮᱠᱤᱝ ᱱᱚᱝᱠᱟ ᱦᱮᱱᱟᱜᱼᱟ ᱥᱮ, ᱛᱟᱨᱯᱚᱨᱮ ᱟᱯᱮ ᱱᱚᱰᱮ ᱚᱠᱟᱴᱟᱜ ᱥᱤᱞᱮᱠᱴ ᱟᱯᱮ ᱞᱟᱹᱭ ᱯᱮᱥᱮ, ᱤᱭᱮᱥ ᱨᱮ ᱴᱤᱯᱟᱹᱭᱟ ᱯᱮ, ᱴᱷᱤᱠ ᱜᱮᱭᱟ᱾ ᱤᱭᱮᱥ ᱥᱤᱞᱮᱠᱴ ᱠᱟᱛᱮ ᱟᱯᱮ ᱛᱟᱨᱯᱚᱨᱮ ᱠᱟᱱᱴᱨᱤ ᱨᱮ ᱴᱷᱤᱠ ᱟᱯᱮ, ᱴᱷᱤᱠ ᱟᱪᱷᱮ᱾ ᱤᱧ ᱫᱚ ᱠᱟᱱᱴᱨᱤᱧ ᱥᱤᱞᱮᱠᱴ ᱠᱮᱫᱟ, ᱛᱟᱨᱯᱚᱨᱮ ᱚᱱᱟ ᱴᱤᱠ ᱢᱟᱨᱠ ᱮᱢ ᱜᱚᱫ ᱠᱟᱜ ᱯᱮ ᱱᱚᱰᱮ, ᱴᱷᱤᱠ ᱟᱪᱷᱮ᱾ ᱤᱧ ᱴᱤᱠ ᱢᱟᱨᱠ ᱡᱮᱨᱚᱠᱚᱢ ᱠᱚᱨᱟᱣ ᱫᱟᱹᱧ, ᱟᱯᱮ ᱦᱚᱸ ᱱᱚᱝᱠᱟ ᱠᱚᱨᱟᱣ ᱯᱮ, ᱴᱷᱤᱠ ᱟᱪᱷᱮ᱾ ᱟᱯᱮ ᱡᱩᱫᱤ ᱤᱱᱰᱤᱵᱷᱤᱡᱩᱣᱟᱞ ᱠᱟᱱᱟ ᱯᱮ, ᱴᱷᱤᱠ ᱜᱮᱭᱟ, ᱱᱚᱝᱠᱟ ᱠᱚᱨᱟᱣ ᱠᱟᱛᱮ ᱱᱚᱰᱮ ᱥᱟᱨᱵᱷᱤᱥ ᱢᱮᱱᱟᱜᱼᱟ ᱥᱮ, ᱚᱱᱟ ᱥᱟᱨᱵᱷᱤᱥ ᱨᱮᱦᱚᱸ ᱴᱤᱠ ᱪᱤᱱᱦᱟᱹ ᱢᱟᱨᱟᱭ ᱯᱮ᱾ ᱛᱟᱨᱯᱚᱨ ᱟᱨᱴᱤᱠᱮᱞ ᱢᱮᱱᱟᱜᱼᱟ ᱥᱮ, ᱟᱨᱴᱤᱠᱮᱞ ᱯᱮᱨᱟᱜᱨᱟᱯᱷ ᱚᱞ ᱢᱮᱱᱟᱜᱼᱟ ᱥᱮ, ᱱᱚᱣᱟ ᱟᱨᱴᱤᱠᱮᱞ ᱨᱮᱦᱚᱸ ᱚᱠᱟ ᱮᱢᱟ ᱯᱮ ᱵᱟᱲᱟᱭᱟ ᱯᱮ, ᱱᱚᱰᱮ ᱴᱤᱯᱟᱹ ᱞᱮᱠᱷᱟᱱ ᱜᱮ ᱟᱨᱴᱤᱠᱮᱞ 7 ᱢᱮᱱᱟᱜᱼᱟ ᱥᱮ ᱯᱮᱨᱟᱜᱨᱟᱯᱷ 1, ᱚᱱᱮ ᱚᱱᱟ ᱠᱟᱴᱟᱜ ᱜᱮ ᱮᱢᱟ ᱯᱮ᱾ ᱟᱨ ᱱᱚᱰᱮ ᱣᱤᱫᱤᱱ ᱨᱮᱴ, ᱚᱱᱮ ᱚᱱᱠᱟ ᱨᱮᱴ ᱢᱮᱱᱟᱜᱼᱟ ᱥᱮ, ᱚᱱᱟ ᱦᱚᱸ 0% ᱠᱚᱨᱟᱣ ᱯᱮ᱾ 0% ᱠᱚᱨᱟᱣ ᱠᱟᱛᱮ ᱧᱮᱞ ᱯᱮ, ᱱᱚᱰᱮ ᱟᱯᱮ ᱵᱷᱟᱜᱮ ᱞᱮᱠᱟ ᱯᱟᱲᱦᱟᱜ ᱯᱮ᱾ ᱡᱚᱠᱷᱚᱱ ᱟᱯᱮ ᱠᱚᱨᱟᱣ ᱯᱮ ᱥᱮ, ᱤᱱᱟᱹ ᱠᱚ ᱡᱚᱠᱷᱚᱱ ᱠᱚᱨᱟᱣ ᱯᱮ, ᱛᱚᱠᱷᱚᱱ ᱟᱯᱮ ᱵᱷᱟᱜᱮ ᱞᱮᱠᱟ ᱟᱜᱮ ᱟᱜᱮ ᱵᱩᱡᱽ ᱠᱟᱛᱮ, ᱚᱱᱟ ᱡᱟᱦᱟᱸ ᱱᱤᱛᱚᱜ ᱵᱷᱤᱰᱤᱭᱳ ᱧᱮᱞ ᱫᱟᱯᱮ, ᱚᱱᱟ ᱵᱷᱤᱰᱤᱭᱳ ᱨᱮ ᱤᱧ ᱪᱮᱫ ᱠᱟᱧ ᱞᱟᱹᱭᱫᱟ, ᱟᱯᱮ ᱱᱚᱝᱠᱟ ᱜᱮ ᱠᱚᱨᱟᱣ ᱯᱮ᱾ ᱟᱯᱮ ᱡᱩᱫᱤ ᱢᱟᱱᱮ ᱤᱱᱰᱤᱵᱷᱤᱡᱩᱣᱟᱞ ᱠᱟᱱᱟ ᱯᱮ, ᱛᱟᱨᱯᱚᱨ ᱱᱚᱣᱟ ᱠᱚᱨᱟᱣ ᱦᱩᱭ ᱞᱮᱠᱷᱟᱱ ᱜᱮ ᱱᱚᱰᱮ ᱚᱱᱮ ᱧᱮᱞ ᱢᱮ ᱫᱚ ᱥᱮ, ᱚᱱᱮ ᱴᱤᱠ ᱢᱟᱨᱠ ᱦᱮᱱᱟᱜᱼᱟ ᱥᱮ, ᱚᱱᱮ ᱚᱱᱟ ᱵᱚᱠᱥ ᱞᱮᱠᱟᱱᱟᱜ ᱧᱮᱞ ᱢᱮ ᱫᱚᱯᱮ, ᱚᱱᱟ ᱵᱚᱠᱥ ᱨᱮ ᱟᱯᱮ ᱴᱤᱠ ᱢᱟᱨᱠ ᱠᱚᱨᱟᱣ ᱯᱮ᱾ ᱴᱤᱠ ᱢᱟᱨᱠ ᱠᱚᱨᱟᱣ ᱞᱮᱠᱷᱟᱱ ᱪᱤᱠᱟᱹᱜᱼᱟ, ᱟᱯᱮ ᱛᱟᱨᱯᱚᱨᱮ ᱟᱨᱚ ᱱᱮᱠᱥᱴ ᱥᱴᱮᱯ ᱨᱮ ᱤᱫᱤ ᱯᱮᱭᱟᱭ, ᱴᱷᱤᱠ ᱜᱮᱭᱟ᱾ ᱛᱚ ᱤᱧ ᱚᱸᱰᱮ ᱴᱤᱯᱟᱹᱭᱮᱫᱟ᱾ ᱴᱤᱯᱟᱹ ᱯᱚᱨ ᱮᱵᱟᱨᱮ ᱚᱠᱟᱨᱮ ᱴᱤᱯᱟᱹᱭ ᱵᱚᱞᱮ ᱥᱮ, ᱮᱵᱟᱨᱮ ᱚᱱᱟ ᱨᱮᱦᱚᱸ ᱴᱤᱠ ᱢᱟᱨᱠ ᱠᱚᱨᱟᱭ ᱯᱮ᱾ ᱚᱱᱟ ᱤᱧ ᱡᱮᱨᱚᱠᱚᱢ ᱚᱠᱟᱨᱮᱧ ᱴᱤᱯᱟᱹ ᱠᱮᱫᱟ ᱥᱮ, ᱱᱚᱣᱟ ᱦᱚᱸ ᱴᱤᱯᱟᱹᱭ ᱯᱮ᱾ ᱛᱟᱨᱯᱚᱨᱮ ᱚᱱᱟ ᱯᱮᱨᱟᱜᱨᱟᱯᱷ ᱦᱮᱱᱟᱜ ᱥᱮ, ᱟᱨᱚ ᱡᱮᱨᱚᱠᱚᱢ ᱠᱚᱨᱟᱣ ᱫᱤᱱ ᱟᱯᱮ ᱱᱚᱝᱠᱟ ᱜᱮ ᱠᱚᱨᱟᱣ ᱯᱮ, ᱴᱷᱤᱠ ᱟᱪᱷᱮ᱾ ᱱᱚᱰᱮ 15% ᱚᱱᱟ ᱦᱚᱸ ᱠᱚᱨᱟᱣ ᱜᱚᱫ ᱠᱟᱜ ᱯᱮ᱾ ᱚᱱᱟ ᱠᱚ ᱠᱚᱨᱟᱣ ᱞᱮᱠᱷᱟᱱ ᱜᱮ ᱤᱧ ᱡᱩᱢ ᱠᱟᱛᱮ ᱤᱧ ᱫᱮᱠᱷᱟᱣ ᱟᱯᱮ ᱠᱟᱱᱟ᱾ ᱡᱟᱥᱴ ᱮᱵᱟᱨᱮ ᱡᱩᱢ ᱧᱮᱞ ᱢᱮ ᱯᱮ, ᱡᱩᱢ ᱠᱟᱛᱮ ᱤᱧ ᱡᱮᱨᱚᱠᱚᱢ ᱠᱚᱨᱟᱣ ᱠᱮᱫᱟ ᱟᱯᱮ ᱦᱚᱸ ᱚᱱᱮ ᱚᱱᱠᱟ ᱜᱮ ᱠᱚᱨᱟᱣ ᱯᱮ, ᱴᱷᱤᱠ ᱜᱮᱭᱟ᱾ ᱠᱚᱨᱟᱣ ᱯᱚᱨ ᱮᱵᱟᱨᱮ ᱞᱟᱛᱟᱨ ᱨᱮ ᱢᱮᱱᱟᱜ ᱥᱮ, ᱟᱯᱮ ᱱᱚᱰᱮ ᱯᱷᱟᱲᱟ ᱫᱟᱲᱮᱭᱟᱜᱼᱟ ᱯᱮ, ᱤᱧᱟᱹᱜ ᱧᱩᱛᱩᱢ ᱛᱮᱜᱮ, ᱡᱟᱦᱟᱸ ᱚᱠᱚᱭᱟᱜ ᱧᱩᱛᱩᱢ ᱛᱮ ᱮᱰᱥᱮᱱᱥ ᱮᱠᱟᱣᱩᱱᱴ ᱦᱮᱱᱟᱜᱼᱟ ᱩᱱᱤᱭᱟᱜ ᱧᱩᱛᱩᱢ ᱛᱮ᱾ ᱱᱚᱣᱟ ᱠᱚ ᱠᱚᱨᱟᱣ ᱦᱩᱭ ᱞᱮᱠᱷᱟᱱ ᱜᱮ ᱛᱟᱨᱯᱚᱨᱮ ᱚᱱᱮ ᱚᱸᱰᱮ ᱴᱤᱠ ᱢᱟᱨᱠ ᱦᱮᱱᱟᱜᱼᱟ ᱥᱮ, ᱚᱱᱟ ᱴᱤᱠ ᱢᱟᱨᱠ ᱨᱮ, ᱟᱨ ᱚᱱᱮ ᱧᱮᱞ ᱫᱚᱵᱚ ᱥᱮ ᱚᱱᱮ ᱴᱤᱠ ᱢᱟᱨᱠ, ᱚᱱᱮ ᱵᱚᱠᱥ ᱞᱮᱠᱟᱱᱟᱜ ᱧᱮᱞ ᱫᱚᱵᱚ ᱥᱮ, ᱚᱱᱮ ᱱᱮᱠᱥᱴ ᱦᱮᱱᱟᱜ ᱫᱚ ᱥᱮ, ᱚᱱᱮ ᱱᱮᱠᱥᱴ ᱪᱮᱛᱟᱱ ᱨᱮ ᱚᱱᱟ ᱴᱤᱠ ᱢᱟᱨᱠ ᱨᱮ ᱴᱤᱠ ᱟᱯᱮ᱾ ᱛᱟᱨᱯᱚᱨ ᱟᱫᱟᱨᱥ ᱚᱱᱮ ᱠᱚᱯᱤᱨᱟᱭᱤᱴ ᱢᱮᱱᱟᱜᱼᱟ ᱥᱮ, ᱱᱚᱰᱮ ᱦᱚᱸ ᱠᱞᱤᱠ ᱟᱯᱮ, ᱴᱷᱤᱠ ᱟᱪᱷᱮ᱾ ᱱᱚᱰᱮ ᱦᱚᱸ ᱤᱭᱮᱥ ᱟᱯᱮ, ᱴᱷᱤᱠ ᱟᱪᱷᱮ᱾ ᱤᱭᱮᱥ, ᱱᱚᱣᱟ ᱦᱮᱱᱟᱜ ᱫᱚ ᱥᱮ, ᱚᱱᱟ ᱴᱤᱯᱟᱹ ᱯᱚᱨ, ᱱᱚᱰᱮ ᱴᱤᱯᱟᱹ ᱞᱮᱠᱷᱟᱱ ᱜᱮ ᱚᱱᱮ ᱚᱱᱠᱟ ᱞᱟᱲᱟᱭᱮᱱᱟ, ᱴᱷᱤᱠ ᱟᱪᱷᱮ᱾ ᱮᱵᱟᱨᱮ ᱱᱚᱰᱮ ᱦᱚᱸ ᱟᱨᱴᱤᱠᱮᱞ ᱥᱤᱞᱮᱠᱴ ᱟᱯᱮ 12, ᱟᱨ ᱱᱚᱰᱮ ᱣᱤᱛᱷ ᱦᱳᱞᱰᱤᱝ ᱨᱮᱴ, ᱚᱱᱟ ᱦᱚᱸ ᱥᱤᱞᱮᱠᱴ ᱟᱯᱮ 15% ᱟᱯᱮ, ᱴᱷᱤᱠ ᱜᱮᱭᱟ᱾ ᱤᱧ 50% ᱥᱤᱞᱮᱠᱴ ᱮᱱᱟ, ᱟᱯᱮ ᱦᱚᱸ ᱱᱚᱝᱠᱟ 50% ᱥᱤᱞᱮᱠᱴ ᱟᱯᱮ᱾ 50% ᱥᱤᱞᱮᱠᱴ ᱠᱟᱛᱮ ᱱᱚᱰᱮ ᱚᱸᱰᱮ ᱦᱮᱱᱟᱜ ᱥᱮ ᱚᱱᱟ ᱵᱚᱠᱥ ᱨᱮ ᱩᱰᱩᱠ ᱠᱟᱱᱟ ᱥᱮ, ᱱᱚᱰᱮ ᱴᱤᱠ ᱢᱟᱨᱠ ᱮᱢ ᱜᱚᱫ ᱠᱟᱜ ᱯᱮ, ᱴᱷᱤᱠ ᱟᱪᱷᱮ᱾ ᱴᱤᱠ ᱢᱟᱨᱠ ᱮᱢ ᱞᱮᱠᱷᱟᱱ ᱜᱮ ᱵᱮᱥ, ᱛᱟᱨᱯᱚᱨᱮ ᱱᱮᱠᱥᱴ ᱨᱮ ᱴᱤᱯᱟᱹᱭᱟᱯᱮ, ᱵᱮᱥ, ᱱᱮᱠᱥᱴ ᱨᱮ ᱴᱤᱯᱟᱹ ᱞᱮᱠᱷᱟᱱ ᱜᱮ ᱟᱯᱮᱭᱟᱜ ᱯᱷᱚᱨᱢ ᱴᱟᱜ ᱯᱩᱨᱟᱹ ᱛᱮᱭᱟᱨ ᱮᱱᱟ, ᱴᱷᱤᱠ ᱜᱮᱭᱟ᱾ ᱟᱯᱮ ᱚᱠᱟ ᱯᱷᱚᱨᱢ ᱯᱷᱤᱞᱟᱯ ᱞᱮ ᱞᱟᱹᱭᱟ ᱤᱭᱩᱴᱩᱵᱽ ᱛᱚᱨᱚᱯ ᱥᱮᱱ ᱠᱷᱚᱱ, ᱱᱚᱣᱟ ᱯᱷᱚᱨᱢ ᱯᱷᱤᱞᱟᱯ ᱮᱱᱟ, ᱮᱵᱟᱨ ᱱᱚᱰᱮ ᱚᱱᱟ ᱴᱤᱠ ᱢᱟᱨᱠ ᱮᱢᱟᱜ ᱯᱮ, ᱴᱤᱠ ᱢᱟᱨᱠ ᱮᱢ ᱠᱟᱛᱮ ᱱᱮᱠᱥᱴ ᱨᱮ ᱴᱤᱯᱟᱹᱭᱟᱯᱮ, ᱱᱮᱠᱥᱴ ᱨᱮ ᱴᱤᱯᱟᱹ ᱠᱟᱛᱮ ᱮᱵᱟᱨ ᱱᱚᱰᱮ ᱟᱯᱮ ᱧᱩᱛᱩᱢ ᱚᱞ ᱟᱯᱮ, ᱴᱷᱤᱠ ᱜᱮᱭᱟ, ᱯᱷᱩᱞ ᱞᱤᱜᱟᱞ ᱱᱮᱢ᱾ ᱛᱚ ᱚᱠᱟ ᱧᱩᱛᱩᱢ ᱟᱯᱮ ᱮᱰᱥᱮᱱᱥ ᱮᱠᱟᱣᱩᱱᱴ ᱨᱮ ᱚᱠᱟ ᱧᱩᱛᱩᱢ ᱛᱮ ᱠᱚᱨᱟᱣ ᱞᱮᱭᱟ ᱯᱮ, ᱟᱯᱮᱭᱟᱜ ᱧᱩᱛᱩᱢ ᱛᱮ, ᱡᱟᱦᱟᱸ ᱤᱧᱟᱹᱜ ᱧᱩᱛᱩᱢ ᱫᱚ, ᱤᱧᱟᱹᱜ ᱧᱩᱛᱩᱢ ᱛᱮ ᱦᱮᱱᱟᱜᱼᱟ, ᱛᱚ ᱥᱩᱱᱤᱞ ᱢᱩᱨᱢᱩ, ᱤᱧ ᱱᱚᱰᱮ ᱥᱩᱱᱤᱞ ᱢᱩᱨᱢᱩ ᱴᱤᱧ ᱚᱞᱮᱫ ᱛᱤᱧᱟ᱾ ᱛᱚ ᱥᱩᱱᱤᱞ ᱢᱩᱨᱢᱩ ᱚᱞ ᱠᱮᱫ ᱛᱤᱧᱟᱹᱧ, ᱮᱵᱟᱨᱮ ᱚᱞ ᱠᱟᱛᱮ ᱟᱯᱮ ᱮᱵᱟᱨᱮ ᱚᱸᱰᱮ ᱦᱮᱱᱟᱜᱼᱟ ᱥᱮ ᱥᱤᱜᱽᱱᱮᱪᱟᱨ ᱮᱠᱥᱮᱱ, ᱟᱢ ᱱᱚᱰᱮ ᱪᱤᱠᱟᱹᱭᱟᱢ ᱞᱟᱹᱭ ᱢᱮᱥᱮ, ᱚᱱᱮ ᱚᱸᱰᱮ ᱦᱮᱱᱟᱜᱼᱟ, are you the person listing in signature section, yes ᱟᱯᱮ ᱥᱮ ᱱᱳ ᱟᱯᱮ, ᱟᱯᱮ ᱵᱩᱡᱽ ᱫᱟᱲᱮᱭᱟᱜ ᱠᱟᱱᱟ ᱯᱮ᱾ ᱱᱚᱣᱟᱴᱟᱜ ᱟᱯᱮ ᱱᱚᱰᱮ ᱤᱭᱮᱥ ᱟᱯᱮ, ᱴᱷᱤᱠ ᱜᱮᱭᱟ᱾ ᱤᱭᱮᱥ ᱠᱟᱛᱮᱫ, ᱪᱮᱫᱟᱜ ᱤᱧ ᱞᱟᱹᱭᱫᱟ ᱤᱭᱮᱥ, ᱟᱨ ᱥᱤᱜᱽᱱᱮᱪᱟᱨᱴᱟᱜ ᱮᱢ ᱠᱟᱫᱟᱢ ᱥᱮ, ᱚᱱᱟ ᱫᱚ ᱤᱭᱮᱥ ᱟᱢ, ᱴᱷᱤᱠ ᱜᱮᱭᱟ᱾ ᱤᱭᱮᱥ ᱠᱟᱛᱮᱫ ᱤᱧ ᱦᱚᱸ ᱤᱭᱮᱥ ᱠᱟᱛᱮᱫ ᱟᱯᱮ ᱦᱚᱸ ᱤᱭᱮᱥ ᱟᱯᱮ, ᱱᱚᱣᱟ ᱫᱚ ᱡᱷᱚᱛᱚ ᱦᱚᱲ ᱜᱮ ᱤᱭᱮᱥ ᱜᱮᱭᱟ ᱠᱚ, ᱴᱷᱤᱠ ᱜᱮᱭᱟ᱾ ᱱᱚᱣᱟ ᱫᱚ ᱤᱭᱮᱥ ᱦᱩᱭᱩᱜ ᱛᱟᱢ ᱜᱮᱭᱟ, ᱟᱢᱟᱜ ᱮᱰᱥᱮᱱᱥ ᱮᱠᱟᱣᱩᱱᱴ ᱠᱟᱱᱟ, ᱟᱨ ᱤᱭᱮᱥ ᱛᱮᱜᱮ ᱦᱩᱭᱩᱜ ᱛᱟᱢᱟ᱾ ᱛᱚ ᱱᱮᱠᱥᱴ ᱨᱮ ᱴᱤᱯᱟᱹ ᱞᱮᱠᱷᱟᱱ ᱜᱮ ᱛᱟᱨᱯᱚᱨᱮ ᱤᱱᱠᱟᱹ ᱞᱟᱲᱟᱜᱼᱟ, ᱴᱷᱤᱠ ᱟᱪᱷᱮ᱾ ᱵᱟᱨᱭᱟ ᱚᱯᱥᱮᱱ ᱦᱤᱡᱩᱜᱼᱟ ᱱᱚᱰᱮ, ᱴᱷᱤᱠ ᱜᱮᱭᱟ᱾ ᱮᱵᱟᱨ ᱵᱟᱨᱭᱟ ᱚᱯᱥᱮᱱ ᱞᱟᱲᱟ ᱞᱮᱠᱷᱟᱱ ᱜᱮ ᱟᱢ ᱱᱚᱰᱮ activities and service performance US and ᱚᱱᱮ ᱚᱱᱠᱟ ᱞᱟᱲᱟ ᱟᱠᱟᱱᱟ, ᱴᱷᱤᱠ ᱜᱮᱭᱟ᱾ ᱮᱵᱟᱨᱮ ᱱᱚᱰᱮ ᱞᱟᱲᱟ ᱟᱠᱟᱱᱟ, ᱱᱚᱰᱮ ᱟᱵᱟᱨ ᱱᱳ ᱨᱮ ᱴᱤᱯᱟᱹ ᱜᱚᱫ ᱠᱟᱜ ᱯᱮ, ᱴᱷᱤᱠ ᱜᱮᱭᱟ᱾ ᱤᱧ ᱱᱳ ᱨᱮᱧ ᱴᱤᱯᱟᱹ ᱠᱟᱫᱟ, ᱟᱯᱮ ᱦᱚᱸ ᱱᱚᱝᱠᱟ ᱜᱮ ᱱᱳ ᱨᱮ ᱱᱳ ᱠᱚᱨᱟᱭ ᱯᱮ, ᱴᱷᱤᱠ ᱜᱮᱭᱟ᱾ ᱱᱚᱰᱮ ᱤᱭᱮᱥ ᱵᱟᱝ ᱠᱚᱨᱟᱭ ᱯᱮ, ᱮᱠᱵᱟᱨᱮ ᱱᱳ ᱜᱮ ᱤᱧ ᱴᱤᱯᱟᱹᱭ ᱫᱟᱹᱧ, ᱟᱯᱮ ᱦᱚᱸ ᱱᱳ ᱜᱮ ᱠᱚᱨᱟᱭ ᱯᱮ, ᱴᱷᱤᱠ ᱜᱮᱭᱟ᱾ ᱛᱚ ᱟᱯᱮ ᱱᱳ ᱴᱤᱯᱟᱹ ᱠᱟᱛᱮᱫ ᱮᱵᱟᱨᱮ ᱱᱚᱣᱟ ᱞᱟᱛᱟᱨ ᱨᱮ ᱡᱮ ᱴᱷᱤᱠ ᱢᱟᱨᱠ ᱠᱚᱨᱟᱭ ᱮᱢᱟ ᱯᱮ, ᱚᱱᱟ ᱵᱚᱠᱥ ᱞᱮᱠᱟ ᱱᱚᱣᱟ ᱤᱧ ᱴᱷᱤᱠ ᱢᱟᱨᱠ ᱮᱢ ᱠᱟᱛᱮᱫ ᱟᱯᱮ ᱦᱚᱸ ᱱᱚᱣᱟ ᱴᱷᱤᱠ ᱢᱟᱨᱠ ᱮᱢᱟ ᱯᱮ, ᱮᱢ ᱠᱟᱛᱮᱫ ᱮᱵᱟᱨᱮ ᱞᱟᱛᱟᱨ ᱨᱮ ᱧᱮᱞ ᱯᱮ, ᱮᱵᱟᱨ ᱱᱚᱰᱮ ᱚᱞ ᱢᱮᱱᱟᱜᱼᱟ, ᱯᱷᱟᱥᱴ ᱨᱮ ᱚᱞ ᱢᱮᱱᱟᱜᱼᱟ, ᱟᱢ ᱠᱤ ᱮᱠᱷᱚᱱᱳ ᱯᱮᱢᱮᱱᱴ ᱟᱹᱣᱨᱤ ᱧᱟᱢᱟᱢ? ᱯᱷᱟᱥᱴ ᱨᱮ ᱚᱞ ᱢᱮᱱᱟᱜᱼᱟ, ᱟᱭ ᱮᱢ, ᱚᱱᱮ ᱚᱱᱟ ᱚᱞ ᱢᱮᱱᱟᱜᱼᱟ ᱥᱮ, ᱚᱱᱟ ᱟᱭ ᱮᱢ ᱯᱨᱚᱵᱷᱟᱭᱰᱤᱝ ᱴᱮᱠᱥ ᱚᱞ, ᱚᱱᱟᱴᱟᱜ ᱥᱤᱞᱮᱠᱴ ᱯᱮ᱾ ᱟᱯᱮ ᱡᱩᱫᱤ ᱢᱤᱫ ᱫᱷᱟᱣ ᱯᱮᱢᱮᱱᱴ ᱟᱹᱣᱨᱤ ᱧᱟᱢᱟ ᱯᱮ, ᱟᱨ ᱡᱟᱦᱟᱸᱭ ᱡᱩᱫᱤ ᱯᱮᱢᱮᱱᱴ ᱚᱞᱨᱮᱰᱤ ᱧᱟᱢ ᱟᱠᱟᱫ ᱠᱷᱟᱱ ᱯᱮ, ᱛᱟᱦᱚᱞᱮ ᱞᱟᱛᱟᱨ ᱨᱮᱱᱟᱜ ᱥᱤᱞᱮᱠᱴ ᱟᱯᱮ, ᱴᱷᱤᱠ ᱜᱮᱭᱟ? ᱚᱱᱟ ᱞᱟᱛᱟᱨ ᱨᱮᱱᱟᱜ ᱥᱤᱞᱮᱠᱴ ᱟᱯᱮ᱾ ᱟᱨ ᱡᱩᱫᱤ ᱤᱧ ᱫᱚ ᱢᱤᱫ ᱫᱷᱟᱣ ᱯᱮᱢᱮᱱᱴ ᱟᱹᱣᱨᱤ ᱧᱟᱢᱟ, ᱚᱱᱟ ᱠᱷᱟᱹᱛᱤᱨ ᱛᱮ ᱪᱮᱛᱟᱱ ᱨᱮᱱᱟᱜ ᱤᱧ ᱥᱤᱞᱮᱠᱴ ᱮᱜᱼᱟ, ᱴᱷᱤᱠ ᱜᱮᱭᱟ? ᱟᱯᱮ ᱱᱚᱝᱠᱟ ᱠᱟᱛᱮ ᱥᱤᱞᱮᱠᱴ ᱟᱯᱮ᱾ ᱥᱤᱞᱮᱠᱴ ᱠᱟᱛᱮᱫ ᱟᱯᱮ ᱡᱩᱫᱤ ᱱᱚᱰᱮ ᱥᱟᱵᱢᱤᱴ ᱟᱯᱮ, ᱵᱮᱥ ᱦᱩᱭᱱᱟ᱾ ᱛᱚᱵᱮ ᱡᱟᱦᱟᱸᱭ ᱮᱠᱷᱚᱱᱳ ᱯᱮᱢᱮᱱᱴ ᱟᱹᱣᱨᱤ ᱧᱟᱢᱟ ᱠᱚ, ᱱᱩᱠᱩ ᱫᱚ ᱪᱮᱛᱟᱱ ᱨᱮᱱᱟᱜ ᱥᱤᱞᱮᱠᱴ ᱟᱠᱚ, ᱟᱨ ᱡᱟᱦᱟᱸᱭ ᱯᱮᱢᱮᱱᱴ ᱠᱚ ᱚᱞᱨᱮᱰᱤ ᱧᱟᱢ ᱤᱫᱤᱭᱮᱫᱟ ᱠᱚ, ᱛᱟᱦᱚᱞᱮ ᱱᱩᱠᱩ ᱫᱚ ᱞᱟᱛᱟᱨ ᱨᱮᱱᱟᱜ ᱥᱤᱞᱮᱠᱴ ᱟᱯᱮ᱾ ᱤᱧ ᱱᱤᱛᱚᱜ ᱫᱚ ᱪᱮᱛᱟᱱ ᱨᱮᱱᱟᱜ ᱥᱤᱞᱮᱠᱴ ᱮᱭᱟᱹᱧ, ᱪᱮᱫᱟᱜ ᱥᱮ ᱤᱧ ᱪᱮᱛᱟᱱ ᱨᱮᱱᱟᱜ ᱥᱤᱞᱮᱠᱴ ᱮᱭᱟᱹᱧ, ᱤᱧ ᱮᱠᱷᱚᱱᱳ ᱯᱮᱢᱮᱱᱴ ᱢᱤᱫ ᱫᱷᱟᱣ ᱟᱹᱣᱨᱤ ᱧᱟᱢᱟ᱾ ᱥᱤᱞᱮᱠᱴ ᱠᱟᱛᱮ ᱟᱯᱮ ᱥᱟᱵᱢᱤᱴ ᱞᱮᱠᱷᱟᱱ ᱜᱮ ᱵᱮᱥ, ᱟᱯᱮᱭᱟᱜ ᱯᱷᱨᱚᱢ ᱯᱩᱨᱟᱹ ᱛᱳᱭᱨᱤ ᱦᱩᱭ ᱠᱟᱱᱟ, ᱯᱩᱨᱟᱹ ᱟᱯᱮᱭᱟᱜ ᱮᱠᱴᱤᱵᱷ ᱠᱟᱱᱟ ᱥᱮ ᱵᱟᱝᱟ, ᱚᱱᱟ ᱚᱱᱠᱟ ᱟᱹᱪᱩᱨᱚᱜᱼᱟ᱾ ᱟᱨ ᱠᱤᱪᱷᱩ ᱠᱷᱚᱱ ᱞᱳᱰᱤᱝ ᱦᱟᱛᱟᱣ ᱠᱟᱛᱮᱫ ᱟᱯᱮ ᱮᱵᱟᱨᱮ ᱧᱮᱞ ᱧᱟᱢᱟ ᱯᱮ, ᱴᱷᱤᱠ ᱟᱪᱷᱮ, ᱚᱴᱳᱢᱮᱴᱤᱠᱞᱤ ᱞᱟᱲᱟᱜᱼᱟ, ᱴᱷᱤᱠ ᱜᱮᱭᱟ᱾ ᱮᱵᱟᱨᱮ ᱮᱯᱨᱩᱵᱷ ᱩᱛᱟᱹᱨ ᱟᱠᱟᱱ ᱛᱤᱧᱟ, ᱴᱷᱤᱠ ᱟᱪᱷᱮ, 13 ᱢᱟᱨᱪ 2021 ᱤᱧᱟᱹᱜ ᱚᱞᱨᱮᱰᱤ ᱠᱚᱨᱟᱣ ᱠᱟᱱᱟ᱾ ᱟᱯᱮ ᱧᱮᱞ ᱧᱟᱢᱟ ᱯᱮ ᱱᱚᱰᱮ, ᱟᱯᱮ ᱤᱱᱠᱟᱹ ᱠᱟᱛᱮ ᱯᱷᱨᱚᱢ ᱛᱳᱭᱨᱤᱭᱟᱯᱮ ᱟᱨ ᱱᱚᱝᱠᱟ ᱠᱟᱛᱮ ᱯᱷᱤᱞᱟᱯ ᱟᱯᱮ᱾ ᱱᱚᱝᱠᱟ ᱠᱟᱛᱮ ᱠᱚᱨᱟᱣ ᱞᱮᱠᱷᱟᱱ ᱜᱮ ᱵᱮᱥ ᱦᱩᱭᱮᱱ ᱛᱟᱯᱮ, ᱥᱟᱵᱢᱤᱴ ᱠᱮᱫᱟ ᱯᱮ ᱟᱨ ᱵᱮᱥ, ᱱᱚᱣᱟ ᱞᱟᱹᱭ ᱫᱚ ᱟᱫᱚ ᱪᱤᱱᱛᱟᱹ ᱵᱟᱹᱪᱩᱜᱼᱟ᱾ ᱟᱨ ᱩᱱᱟᱹᱜ ᱯᱚᱨᱡᱚᱱᱛᱚ ᱠᱚᱨᱟᱣ ᱞᱮᱠᱷᱟᱱ ᱜᱮ ᱚᱱᱟ ᱫᱚ ᱦᱩᱭᱱᱟ᱾ ᱛᱚ ᱟᱥᱟᱭᱮᱫᱟᱹᱧ ᱟᱯᱮ ᱵᱩᱡᱽ ᱫᱟᱲᱮ ᱠᱟᱫᱟ ᱯᱮ ᱱᱤᱛᱚᱜ ᱫᱷᱟᱹᱵᱤᱡ ᱡᱩᱫᱤ ᱱᱤᱭᱟᱹ ᱵᱷᱤᱰᱤᱭᱳ ᱧᱮᱞ ᱠᱟᱫᱟ ᱯᱮ, ᱛᱚ ᱱᱤᱭᱟᱹ ᱵᱷᱤᱰᱤᱭᱳ ᱫᱚ ᱱᱚᱰᱮ ᱜᱮ ᱮᱱᱰᱚᱜ ᱠᱟᱱᱟ᱾ ᱟᱨᱚ ᱧᱟᱯᱟᱢ ᱟᱵᱚ ᱱᱮᱠᱥᱴ ᱵᱷᱤᱰᱤᱭᱳ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾